ᱤᱥᱚᱨ ᱵᱟᱵᱟ ᱟᱯᱮ ᱵᱚᱦᱚᱜ ᱨᱮᱯᱮ ᱮᱢᱟ᱾ ᱟᱨ ᱢᱤᱫᱴᱮᱡ ᱠᱟᱹᱞᱤᱧ ᱯᱟᱲᱦᱟᱣᱟ, ᱟᱨ ᱚᱱᱟ ᱫᱚ ᱞᱮᱵᱤᱛᱤᱠᱩᱥ 6 ᱨᱮᱭᱟᱜ 12 ᱠᱟᱹᱞᱤ, ᱱᱚᱝᱠᱟ ᱚᱞ ᱢᱮᱱᱟᱜᱼᱟ, ᱯᱟᱲᱦᱟᱣ ᱟᱸᱡᱚᱢ ᱵᱚᱱᱟ᱾ ᱟᱨ ᱛᱤᱱ ᱨᱮᱭᱟᱜ ᱥᱮᱸᱜᱮᱞ ᱫᱚ ᱚᱱᱟᱨᱮ ᱞᱚᱜ ᱛᱮᱜᱮ ᱛᱟᱦᱮᱱᱟ, ᱵᱟᱝ ᱤᱬᱤᱡᱚᱜᱼᱟ᱾ ᱱᱟᱭᱠᱮ ᱫᱚ ᱥᱮᱛᱟᱜ ᱠᱮ ᱥᱮᱛᱟᱜ ᱚᱱᱟ ᱪᱮᱛᱟᱱ ᱨᱮ ᱥᱟᱦᱟᱱᱮ ᱴᱷᱮᱠᱟᱣᱟ ᱟᱨ ᱚᱱᱟ ᱪᱮᱛᱟᱱ ᱨᱮ ᱡᱮᱨᱮᱫᱚᱜ ᱥᱟᱢᱟᱝᱚᱜᱼᱟᱜ ᱥᱟᱡᱟᱣᱟ ᱟᱨ ᱥᱩᱞᱩᱠ ᱨᱮᱱ ᱥᱟᱱᱟᱢᱟᱜ ᱠᱚ ᱨᱮᱭᱟᱜ ᱤᱛᱤᱞ ᱚᱱᱟ ᱨᱮᱭᱮ ᱡᱮᱨᱮᱫᱟ᱾ ᱥᱮᱸᱜᱮᱞ ᱫᱚ ᱢᱤᱫ ᱛᱟᱞᱟ ᱯᱤᱸᱰ ᱪᱮᱛᱟᱱ ᱨᱮ ᱡᱩᱞᱩᱜ ᱛᱮᱜᱮ ᱛᱟᱦᱮᱱᱟ, ᱵᱟᱝ ᱤᱬᱤᱡᱚᱜᱼᱟ᱾ ᱫᱩᱞᱟᱹᱲᱤᱭᱟᱹ, ᱱᱚᱰᱮ ᱵᱚᱱ ᱧᱮᱞ ᱞᱮᱠᱷᱟᱱ ᱚᱱᱟ ᱧᱟᱯᱟᱢᱚᱜ ᱛᱟᱢᱵᱩ ᱚᱠᱟᱴᱟᱜ ᱢᱚᱥᱮ ᱵᱮᱱᱟᱣ ᱞᱮᱫ ᱤᱥᱚᱨ ᱵᱟᱵᱟᱣᱟᱜ ᱦᱩᱠᱩᱢ ᱞᱮᱠᱟᱛᱮ, ᱟᱨ ᱚᱸᱰᱮ ᱫᱚ ᱟᱭᱢᱟ ᱡᱤᱱᱤᱥ ᱠᱚ ᱛᱟᱦᱮᱸ ᱠᱟᱱᱟ, ᱟᱨ ᱚᱱᱟ ᱨᱮᱭᱟᱜ ᱢᱤᱫᱴᱮᱡ ᱫᱚ ᱠᱟᱱᱟ ᱯᱤᱸᱰ, ᱟᱨ ᱚᱱᱟ ᱯᱤᱸᱰ ᱨᱮᱫᱚ ᱚᱱᱟ ᱠᱚ ᱚᱱᱠᱟᱭᱮᱫ ᱠᱟᱱ ᱛᱟᱦᱮᱱᱟ, ᱚᱠᱟᱴᱟᱜ ᱫᱟᱲᱮ ᱠᱚ ᱥᱟᱢᱟᱝ ᱮᱫ ᱠᱟᱱ ᱛᱟᱦᱮᱸᱫ, ᱚᱱᱟ ᱫᱟᱲᱮ ᱠᱚ ᱢᱤᱢᱤᱫ ᱜᱟᱹᱭ ᱰᱟᱝᱨᱟ ᱠᱚ ᱟᱨ ᱢᱮᱨᱚᱢ ᱵᱷᱤᱰᱤ ᱠᱚ ᱩᱱᱠᱩᱣᱟᱜ ᱤᱛᱤᱞ ᱠᱚ ᱩᱰᱩᱠ ᱠᱟᱛᱮ ᱚᱱᱟ ᱯᱤᱸᱰ ᱨᱮᱭᱟᱜ ᱥᱮᱸᱜᱮᱞ ᱨᱮᱠᱚ ᱡᱮᱨᱮᱫ ᱮᱫ ᱠᱟᱱ ᱛᱟᱦᱮᱱᱟ᱾ ᱟᱨ ᱚᱱᱟ ᱨᱮᱭᱟᱜ ᱫᱩᱦᱟᱹ ᱛᱤᱱ ᱨᱮ ᱨᱟᱠᱟᱵᱚᱜ ᱠᱟᱱ ᱛᱟᱦᱮᱱᱟ ᱪᱚᱴ ᱛᱮ, ᱟᱨ ᱚᱱᱟ ᱫᱩᱦᱟᱹ ᱫᱚ ᱤᱥᱚᱨ ᱵᱟᱵᱟᱭ ᱡᱤᱭᱮᱫ ᱠᱟᱱ ᱛᱟᱦᱮᱱᱟ ᱟᱨ ᱤᱥᱚᱨᱮ ᱠᱩᱥᱤᱜ ᱠᱟᱱ ᱛᱟᱦᱮᱱᱟ᱾ ᱚᱸᱰᱮ ᱵᱚᱱ ᱧᱮᱞ ᱞᱮᱠᱷᱟᱱ ᱱᱟᱭᱠᱮ ᱫᱚ ᱚᱱᱟ ᱯᱤᱸᱰ ᱨᱮᱭᱟᱜ ᱥᱮᱸᱜᱮᱞ ᱡᱩᱞ ᱟᱠᱟᱱ ᱛᱟᱦᱮᱱ ᱞᱟᱹᱜᱤᱫ ᱥᱮᱛᱟᱜ ᱨᱮ ᱥᱟᱦᱟᱱᱮ ᱴᱷᱮᱠᱟᱣᱟᱜ ᱠᱟᱱ ᱛᱟᱦᱮᱱᱟ, ᱡᱮᱢᱚᱱ ᱚᱱᱟ ᱥᱮᱸᱜᱮᱞ ᱫᱚ ᱵᱟᱝ ᱤᱬᱤᱡᱚᱜ᱾ ᱦᱟᱞᱮᱞᱩᱭᱟ, ᱦᱟᱞᱮᱞᱩᱭᱟ᱾ ᱛᱮᱦᱮᱧ ᱫᱩᱞᱟᱹᱲᱤᱭᱟᱹ, ᱩᱱᱤ ᱯᱤᱸᱰ ᱫᱚ ᱟᱢ ᱠᱟᱱᱟᱢ, ᱟᱵᱚ ᱠᱟᱱᱟ ᱵᱚᱱ, ᱟᱵᱚᱣᱟᱜ ᱚᱱᱛᱚᱨ ᱠᱟᱱᱟ᱾ ᱟᱵᱚ ᱨᱮᱫᱚ ᱩᱱᱤ ᱥᱚᱱᱚᱛ ᱡᱤᱣᱤ ᱡᱩᱞ ᱟᱠᱟᱭ ᱛᱟᱦᱮᱱ ᱨᱮᱭᱟᱜ ᱡᱳᱨ ᱢᱮᱱᱟᱜᱼᱟ, ᱩᱱᱤ ᱫᱚ ᱵᱟᱝ ᱤᱬᱤᱡ ᱦᱚᱪᱚᱭ ᱨᱮᱭᱟᱜ ᱡᱳᱨ ᱢᱮᱱᱟᱜᱼᱟ᱾ ᱮᱱᱛᱮ ᱥᱚᱱᱚᱛ ᱡᱤᱣᱤ ᱫᱚ ᱚᱱᱟᱜᱮ ᱠᱩᱨᱩᱢᱩᱴᱩᱭᱟ, ᱚᱠᱟᱴᱟᱜ ᱫᱚ ᱤᱥᱚᱨ ᱵᱟᱵᱟᱭ ᱠᱷᱚᱡᱽ ᱠᱟᱱ, ᱚᱠᱟᱴᱟᱜ ᱫᱚ ᱤᱥᱚᱨ ᱵᱟᱵᱟᱭ ᱠᱩᱥᱤᱭᱟᱜ, ᱚᱠᱟᱴᱟᱜ ᱫᱚ ᱤᱥᱚᱨ ᱵᱟᱵᱟᱣᱟᱜ ᱥᱟᱱᱟ ᱠᱟᱱ ᱛᱟᱭ᱾ ᱛᱤᱨᱮ ᱟᱢᱟᱜ ᱡᱤᱭᱚᱱ ᱨᱮ ᱥᱚᱱᱚᱛ ᱡᱤᱣᱤᱢ ᱫᱚᱦᱚᱭᱮᱫᱮ ᱠᱟᱱᱟ, ᱥᱚᱱᱚᱛ ᱡᱤᱣᱤ ᱟᱹᱭᱩᱨᱮᱢ ᱪᱟᱞᱟᱜ ᱠᱟᱱᱟ, ᱥᱚᱱᱚᱛ ᱡᱤᱣᱤᱢ ᱠᱟᱹᱢᱤ ᱦᱚᱪᱚᱣᱟᱭ ᱠᱟᱱᱟ, ᱟᱨ ᱥᱚᱱᱚᱛ ᱡᱤᱣᱤ ᱫᱚ ᱟᱢᱟᱜ ᱡᱤᱭᱚᱱ ᱨᱮ ᱚᱱᱟᱜᱮ ᱠᱟᱹᱢᱤᱭᱟ, ᱚᱠᱟᱴᱟᱜ ᱫᱚ ᱤᱥᱚᱨ ᱵᱟᱵᱟᱭ ᱠᱷᱚᱡᱽ ᱠᱟᱱ, ᱤᱥᱚᱨ ᱵᱟᱵᱟ ᱢᱚᱦᱤᱢᱟ ᱦᱩᱭᱩᱜ ᱛᱟᱭ᱾ ᱦᱟᱞᱮᱞᱩᱭᱟ, ᱦᱟᱞᱮᱞᱩᱭᱟ᱾ ᱟᱨ ᱚᱸᱰᱮ ᱵᱚᱱ ᱧᱮᱞ ᱞᱮᱠᱷᱟᱱ ᱩᱱᱤ ᱱᱟᱭᱠᱮ ᱫᱚ ᱥᱮᱛᱟᱜ ᱨᱮ ᱥᱟᱦᱟᱱᱮ ᱴᱷᱮᱠᱟᱣᱮᱫ ᱠᱟᱱ ᱛᱟᱦᱮᱱᱟ᱾ ᱫᱩᱞᱟᱹᱲᱤᱭᱟᱹ, ᱛᱤᱱ ᱨᱮᱵᱚᱱ ᱯᱟᱲᱦᱟᱣᱟ ᱡᱚᱦᱚᱱ ᱵᱷᱟᱹᱜᱤ ᱥᱚᱢᱵᱟᱫ 15 ᱦᱟᱹᱴᱤᱧ ᱨᱮ, ᱚᱸᱰᱮ ᱢᱮᱱᱮᱫ ᱠᱟᱱᱟ ᱡᱤᱥᱩ ᱢᱟᱹᱥᱤ ᱫᱚᱭ ᱫᱟᱨᱮ ᱠᱟᱱᱟ ᱟᱨ ᱟᱵᱚ ᱫᱚ ᱰᱟᱹᱨ ᱠᱚ ᱠᱟᱱᱟ ᱵᱚᱱ᱾ ᱟᱨ 1 ᱨᱮᱵᱚᱱ ᱧᱮᱞ ᱞᱮᱠᱷᱟᱱ ᱡᱚᱦᱚᱱ ᱵᱷᱟᱹᱜᱤ ᱥᱚᱢᱵᱟᱫ 1 ᱨᱮ 1 ᱨᱮ, ᱮᱛᱚᱦᱚᱵ ᱨᱮ ᱠᱟᱛᱷᱟ ᱛᱟᱦᱮᱸ ᱠᱟᱱᱟ, ᱠᱟᱛᱷᱟ ᱫᱚ ᱤᱥᱚᱨ ᱴᱷᱮᱱ ᱛᱟᱦᱮᱸ ᱠᱟᱱᱟ ᱟᱨ ᱠᱟᱛᱷᱟ ᱜᱮ ᱤᱥᱚᱨᱮ ᱛᱟᱦᱮᱸ ᱠᱟᱱᱟ᱾ ᱫᱩᱞᱟᱹᱲᱤᱭᱟᱹ, ᱟᱨ 15 ᱨᱮᱵᱚᱱ ᱧᱮᱞ ᱞᱮᱠᱷᱟᱱ ᱡᱤᱥᱩ ᱢᱟᱹᱥᱤ ᱢᱮᱱᱮᱫ ᱠᱟᱱᱟ, "ᱤᱧ ᱫᱚᱧ ᱫᱟᱨᱮ ᱠᱟᱱᱟ᱾" ᱫᱩᱞᱟᱹᱲᱤᱭᱟᱹ, ᱛᱤᱱᱨᱮ ᱤᱥᱚᱨᱟᱜ ᱠᱟᱛᱷᱟ ᱟᱢᱮᱢ ᱯᱟᱲᱦᱟᱣᱮᱫ ᱠᱟᱱᱟ ᱟᱨᱮᱢ ᱜᱟᱱᱰᱚᱱᱮᱫ ᱠᱟᱱᱟ, ᱟᱢ ᱫᱚ ᱚᱱᱟ ᱥᱟᱦᱟᱱᱮᱢ ᱯᱟᱲᱟᱜ ᱮᱫ ᱠᱟᱱᱟ, ᱢᱮᱛᱟᱜ ᱢᱮ ᱚᱱᱟ ᱫᱟᱨᱮᱢ ᱯᱟᱲᱟᱜ ᱮᱫ ᱠᱟᱱᱟ᱾ ᱟᱨ ᱚᱱᱟ ᱫᱟᱨᱮᱢ ᱯᱟᱲᱟᱜ ᱮᱫ ᱠᱟᱱᱟ, ᱛᱤᱨᱮᱢ ᱜᱟᱱᱰᱚᱱᱮᱫ ᱠᱟᱱᱟ᱾ ᱟᱨ ᱛᱤᱨᱮ ᱚᱱᱟ ᱞᱮᱠᱟᱢ ᱪᱟᱞᱟᱜ ᱠᱟᱱᱟ, ᱢᱚᱛᱞᱚᱵ ᱟᱢ ᱫᱚ ᱚᱱᱟ ᱯᱤᱱ ᱨᱮ, ᱚᱱᱟ ᱪᱩᱞᱦᱟᱹ ᱨᱮ ᱥᱟᱦᱟᱱᱮᱢ ᱴᱷᱮᱠᱟᱣ ᱮᱫᱟ, ᱟᱨ ᱚᱱᱟ ᱪᱩᱞᱦᱟᱹ ᱨᱮᱭᱟᱜ ᱥᱮᱸᱜᱮᱞ ᱫᱚ ᱵᱟᱝ ᱤᱬᱤᱡᱚᱜᱼᱟ᱾ ᱟᱨ ᱚᱱᱟ ᱛᱮᱜᱮ ᱟᱵᱚ ᱫᱚ ᱫᱤᱱᱟᱹᱢ ᱦᱤᱞᱳᱜ ᱤᱥᱚᱨᱟᱜ ᱠᱟᱛᱷᱟ ᱜᱟᱱᱰᱚᱱ ᱨᱮᱭᱟᱜ ᱡᱳᱨ ᱢᱮᱱᱟᱜ ᱛᱟᱵᱚᱱᱟ, ᱫᱤᱱᱟᱹᱢ ᱦᱤᱞᱳᱜ ᱤᱥᱚᱨᱟᱜ ᱠᱟᱛᱷᱟ ᱯᱟᱲᱦᱟᱣ ᱨᱮᱭᱟᱜ ᱡᱳᱨ ᱢᱮᱱᱟᱜ ᱛᱟᱵᱚᱱᱟ, ᱚᱱᱟ ᱞᱮᱠᱟ ᱪᱟᱞᱟᱜ ᱨᱮᱭᱟᱜ ᱡᱳᱨ ᱢᱮᱱᱟᱜ ᱛᱟᱵᱚᱱᱟ, ᱡᱮᱢᱚᱱ ᱟᱵᱚᱣᱟᱜ ᱯᱤᱱ ᱨᱮᱭᱟᱜ ᱥᱮᱸᱜᱮᱞ ᱫᱚ ᱡᱮᱢᱚᱱ ᱵᱟᱝ ᱤᱬᱤᱡᱚᱜ᱾ ᱟᱨ ᱩᱱᱤ ᱫᱚᱭ ᱥᱚᱱᱚᱨ ᱡᱤᱣᱤ ᱠᱟᱱᱟ᱾ ᱦᱟᱞᱮᱞᱩᱭᱟ, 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 ᱯᱨᱮᱡᱽ ᱞᱚᱨᱰ᱾